ᱛᱚ ᱜᱟᱛᱮ ᱠᱚ, ᱛᱮᱦᱮᱧ ᱫᱚᱧ ᱪᱟᱞᱟᱜ ᱠᱟᱱᱟ WB constable exam ᱮᱢ᱾ ᱦᱮᱸ, ᱤᱧ ᱦᱚᱸ ᱪᱟᱹᱠᱨᱤ ᱫᱚ ᱥᱟᱱᱟᱧ ᱠᱟᱱᱟ᱾ ᱮᱠᱫᱚᱢ ᱢᱟᱴᱷ ᱨᱮ ᱠᱟᱹᱢᱤ, ᱢᱟᱴᱷ ᱨᱮ ᱠᱟᱹᱢᱤ ᱤᱧ ᱫᱚ ᱮᱠᱫᱚᱢ ᱵᱟᱹᱧ ᱠᱩᱥᱤᱭᱟᱜ ᱠᱟᱱᱟ᱾ ᱤᱧ ᱫᱚᱧ ᱪᱟᱞᱟᱜ ᱠᱟᱱᱟ ᱮᱠᱡᱟᱢ ᱮᱢ᱾ ᱦᱤᱡᱩᱜ ᱤᱧ ᱟᱞᱮ ᱟᱹᱛᱩ ᱨᱮᱜᱮ, ᱟᱹᱛᱩ ᱥᱮᱫ ᱤᱧ ᱪᱟᱞᱟᱜ ᱠᱟᱱᱟ ᱥᱟᱭᱠᱮᱞ ᱛᱮ᱾ ᱟᱫᱚ ᱚᱸᱰᱮ ᱠᱷᱚᱱ ᱵᱟᱥ ᱛᱤᱧ ᱪᱟᱞᱟᱜᱼᱟ᱾ ᱟᱨ ᱦᱩᱭᱩᱜ ᱠᱟᱱᱟ, ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ, ᱟᱹᱰᱤ ᱤᱭᱩᱱᱤᱠ ᱤᱭᱩᱱᱤᱠ, ᱟᱹᱰᱤ ᱟᱹᱰᱤ ᱱᱟᱣᱟ ᱱᱟᱣᱟ ᱠᱟᱛᱷᱟ ᱵᱟᱲᱟᱭ ᱧᱟᱢᱟ᱾ ᱦᱟᱸᱰᱮ ᱪᱮᱫ ᱦᱩᱭᱩᱜᱼᱟ ᱵᱟᱝ ᱦᱩᱭᱩᱜᱼᱟ ᱡᱷᱚᱛᱚᱧ ᱥᱮᱭᱟᱨ ᱟᱯᱮᱭᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ᱾ ᱛᱚ ᱜᱟᱛᱮ ᱠᱚ, ᱱᱚᱣᱟ ᱫᱚ ᱦᱩᱭᱩᱜ ᱠᱟᱱᱟ ᱛᱟᱞᱰᱟᱝᱨᱟ ᱵᱟᱡᱟᱨ᱾ ᱟᱞᱮᱭᱟᱜ ᱵᱟᱥ ᱴᱮᱱᱰ ᱠᱷᱚᱱ ᱡᱟᱦᱟᱸᱴᱟᱜ ᱵᱟᱥ ᱛᱮ ᱦᱮᱡ ᱮᱱᱟ, ᱚᱱᱟ ᱫᱚ ᱵᱟᱸᱠᱩᱲᱟ ᱜᱮ ᱪᱟᱞᱟᱜᱼᱟ, ᱢᱮᱱᱠᱷᱟᱱ ᱚᱱᱫᱟ ᱞᱮᱠᱟᱛᱮ ᱟᱹᱪᱩᱨ ᱠᱟᱛᱮ ᱪᱟᱞᱟᱜᱼᱟ᱾ ᱤᱱᱟᱹᱛᱮ ᱚᱱᱟ ᱠᱷᱚᱱᱤᱧ ᱟᱬᱜᱚᱭᱮᱱᱟ ᱟᱨ ᱰᱮᱨᱤᱜᱼᱟ, ᱚᱵᱚᱥᱥᱳᱭ ᱟᱬᱜᱚᱱ ᱦᱩᱭᱩᱜᱼᱟ᱾ ᱟᱬᱜᱚ ᱠᱟᱛᱮ ᱱᱚᱣᱟᱴᱟᱜ ᱵᱟᱥ ᱨᱤᱧ ᱫᱮᱡ ᱮᱱᱟ᱾ ᱛᱟᱞᱰᱟᱝᱨᱟ ᱠᱷᱚᱱᱟᱜ ᱫᱚ ᱵᱟᱸᱠᱩᱲᱟᱧ ᱪᱟᱞᱟᱜᱼᱟ᱾ ᱟᱨ ᱱᱚᱣᱟ ᱵᱟᱥ ᱨᱮ ᱱᱤᱛᱚᱜ ᱠᱷᱚᱱᱟᱜ ᱜᱮ ᱵᱷᱤᱲᱮᱢ ᱧᱮᱞ ᱫᱟᱲᱮᱭᱟᱜᱼᱟ ᱱᱚᱰᱮ ᱛᱟᱞᱰᱟᱝᱨᱟ ᱨᱮᱜᱮ᱾ ᱱᱤᱛᱚᱜ ᱫᱚ ᱵᱟᱥ ᱮ ᱟᱲᱟᱜ ᱠᱮᱫ ᱛᱟᱞᱮᱭᱟ᱾ ᱟᱨ ᱱᱚᱣᱟ ᱫᱚ ᱦᱩᱭᱩᱜ ᱠᱟᱱᱟ ᱫᱷᱚᱞᱰᱟᱸᱜᱟ ᱢᱳᱲ, ᱵᱟᱸᱠᱩᱲᱟ ᱨᱮᱱᱟᱜ ᱫᱷᱚᱞᱰᱟᱸᱜᱟ ᱵᱤᱥᱟᱞ ᱱᱟᱢᱠᱚᱨᱟᱱ ᱡᱟᱭᱜᱟ ᱠᱟᱱᱟ᱾ ᱱᱚᱜᱼᱚᱭ ᱱᱚᱰᱮ ᱱᱚᱝᱠᱟ ᱵᱷᱤᱲᱮᱢ ᱧᱮᱞ ᱫᱟᱲᱮᱭᱟᱜᱼᱟ᱾ ᱟᱨ ᱦᱚᱲ ᱠᱚ ᱛᱤᱸᱜᱩ ᱠᱟᱱᱟ, ᱢᱤᱫᱴᱟᱝ ᱮᱢᱱᱤ ᱦᱚᱲ ᱵᱟᱢ ᱧᱟᱢ ᱠᱚᱣᱟ, ᱡᱷᱚᱛᱚ ᱦᱩᱭᱩᱜ ᱠᱟᱱᱟ ᱥᱴᱩᱰᱮᱱᱴ, ᱡᱷᱚᱛᱚ ᱮᱠᱡᱟᱢ ᱮᱢ ᱠᱚ ᱪᱟᱞᱟᱜ ᱠᱟᱱᱟ᱾ ᱚᱠᱚᱭ ᱯᱟᱲᱦᱟᱣ ᱵᱟᱹᱜᱤ ᱠᱮᱫᱟ ᱫᱤᱱ ᱨᱮ, ᱩᱱᱤ ᱦᱚᱸ ᱪᱟᱞᱟᱜ ᱠᱟᱱᱟ ᱮᱠᱡᱟᱢ ᱮᱢ᱾ ᱟᱨ ᱫᱷᱚᱞᱰᱟᱸᱜᱟ ᱠᱷᱚᱱᱟᱜ ᱯᱩᱣᱟ ᱵᱟᱜᱟᱱ ᱢᱳᱲᱤᱧ ᱪᱟᱞᱟᱣᱱᱟ, ᱵᱟᱵᱟᱨᱮ, ᱱᱚᱜᱼᱚ ᱱᱚᱝᱠᱟᱱ ᱚᱵᱚᱥᱛᱟ᱾ ᱱᱤᱛᱚᱜ ᱫᱚ ᱯᱩᱣᱟ ᱵᱟᱜᱟᱱ ᱢᱳᱲ ᱨᱤᱧ ᱟᱬᱜᱚ ᱠᱟᱱᱟ᱾ ᱩᱱᱤ ᱦᱚᱲ ᱯᱮ ᱧᱮᱞ ᱠᱟᱱᱟ, ᱩᱱᱤᱴᱟᱜ, ᱩᱱᱤ ᱚᱠᱟᱨᱮ ᱫᱩᱲᱩᱵ ᱠᱟᱱᱟ, ᱴᱷᱤᱠ ᱤᱧ ᱦᱚᱸ ᱚᱸᱰᱮ ᱜᱤᱧ ᱫᱩᱲᱩᱵ ᱞᱮᱱᱟ᱾ ᱮᱛᱚ ᱮᱢᱚᱱ ᱚᱥᱩᱵᱤᱫᱷᱟ ᱡᱮ ᱯᱷᱳᱱ ᱛᱩᱫ ᱠᱟᱛᱮ ᱠᱟᱹᱴᱤᱡ ᱤᱧ ᱩᱫᱩᱜᱟ ᱡᱮ ᱪᱮᱫ ᱞᱮᱠᱟᱱ ᱥᱤᱥᱴᱮᱢ, ᱪᱮᱫ ᱞᱮᱠᱟᱧ ᱫᱮᱡ ᱠᱟᱱᱟ, ᱚᱱᱟ ᱥᱚᱢᱚᱭ ᱚᱱᱟ ᱨᱮᱱᱟᱜ ᱡᱩᱛ ᱵᱟᱹᱧ ᱧᱟᱢ ᱞᱮᱫᱟ, ᱯᱷᱳᱱ ᱥᱟᱵ ᱨᱮᱱᱟᱜ ᱡᱩᱛ ᱵᱟᱹᱧ ᱧᱟᱢ ᱞᱮᱫᱟ᱾ ᱤᱧᱟᱹᱜ ᱥᱮᱱᱴᱟᱨ ᱫᱚ ᱧᱩᱨ ᱞᱮᱱᱟ ᱵᱤᱵᱮᱠᱟᱱᱚᱱᱫᱚ ᱥᱤᱠᱠᱷᱟ ᱱᱤᱠᱮᱛᱚᱱ ᱦᱟᱭ ᱥᱠᱩᱞ᱾ ᱯᱩᱣᱟ ᱵᱟᱜᱟᱱ ᱢᱳᱲ ᱨᱮ ᱟᱬᱜᱚᱱ ᱦᱩᱭᱩᱜᱼᱟ, ᱯᱩᱣᱟ ᱵᱟᱜᱟᱱ ᱢᱳᱲ ᱠᱷᱚᱱ ᱜᱮ ᱥᱩᱨ ᱜᱮᱭᱟ ᱟᱨᱠᱤ᱾ ᱟᱫᱚ ᱚᱸᱰᱮ ᱯᱩᱣᱟ ᱵᱟᱜᱟᱱ ᱢᱳᱲ ᱨᱮ ᱟᱬᱜᱚ ᱠᱟᱛᱮ ᱠᱚᱪᱩᱨᱤ ᱥᱮ ᱞᱩᱪᱤ ᱥᱮ ᱵᱟᱴᱳᱨᱟ ᱥᱮ ᱪᱮᱫ ᱠᱚ ᱞᱟᱹᱭᱟ, ᱯᱚᱨᱚᱴᱟ, ᱚᱸᱰᱮᱧ ᱡᱚᱢ ᱠᱮᱫᱟ᱾ ᱚᱸᱰᱮ ᱡᱚᱢ ᱠᱟᱛᱮ ᱛᱤ ᱠᱚ ᱟᱹᱵᱩᱜ ᱠᱟᱛᱮ ᱟᱫᱚᱧ ᱛᱟᱲᱟᱢ ᱠᱮᱫᱟ᱾ ᱚᱸᱰᱮ ᱯᱮ ᱧᱮᱞ ᱫᱟᱲᱮᱭᱟᱜ ᱠᱟᱱᱟ ᱯᱩᱣᱟ ᱵᱟᱜᱟᱱ ᱢᱳᱲ ᱫᱚ ᱱᱚᱝᱠᱟᱱᱟᱜ ᱠᱟᱱᱟ᱾ ᱟᱨ ᱱᱚᱰᱮ ᱢᱤᱫᱴᱟᱝ ᱵᱤᱨᱥᱟ ᱢᱩᱱᱰᱟ ᱥᱴᱮᱪᱩ ᱢᱮᱱᱟᱜᱼᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱱᱚᱸᱰᱮ ᱠᱷᱚᱱ ᱛᱟᱲᱟᱢ ᱛᱮᱜᱮᱧ ᱪᱟᱞᱟᱜ ᱠᱟᱱᱟ, ᱵᱮᱥᱤ ᱫᱚ ᱵᱟᱝ ᱥᱟᱺᱜᱤᱧᱟ᱾ ᱮᱠᱡᱟᱢ ᱥᱮᱱᱴᱟᱨ ᱛᱤᱭᱳᱜ ᱠᱟᱛᱮ ᱤᱧ ᱚᱵᱟᱠ ᱥᱟᱨ ᱠᱟᱱᱟ᱾ ᱵᱤᱵᱮᱠᱟᱱᱚᱱᱫᱚ ᱥᱤᱠᱠᱷᱟ ᱱᱤᱠᱮᱛᱚᱱ ᱦᱟᱭ ᱥᱠᱩᱞ ᱠᱟᱱᱟ, ᱚᱸᱰᱮ ᱪᱟᱞᱟᱣ ᱠᱟᱛᱮ ᱫᱤᱭᱮ ᱧᱮᱞ ᱮᱫᱟ ᱱᱚᱣᱟ ᱫᱚ ᱤᱝᱞᱤᱥ ᱢᱤᱰᱤᱭᱟᱢ᱾ ᱚᱸᱰᱮ ᱛᱚᱵᱮᱧ ᱵᱩᱡᱽ ᱠᱮᱫᱟ ᱡᱮ ᱱᱚᱰᱮ ᱵᱟᱨᱭᱟ ᱦᱮᱱᱟᱜᱼᱟ, ᱢᱤᱫᱴᱟᱝ ᱤᱝᱞᱤᱥ ᱢᱤᱰᱤᱭᱟᱢ, ᱢᱤᱫᱴᱟᱝ ᱵᱟᱝᱞᱟ ᱢᱤᱰᱤᱭᱟᱢ᱾ ᱤᱧ ᱫᱩᱧ ᱪᱟᱞᱟᱣ ᱠᱟᱱᱟ ᱤᱝᱞᱤᱥ ᱢᱤᱰᱤᱭᱟᱢ᱾ ᱤᱧ ᱪᱮᱫ ᱪᱤᱠᱟᱹ ᱵᱟᱹᱧ ᱫᱟᱲᱮᱭᱟᱜ ᱠᱟᱱᱟ, ᱱᱟᱢᱵᱟᱨ ᱫᱚ ᱵᱟᱝ ᱢᱤᱞᱟᱹᱜ ᱠᱟᱱᱟ, ᱨᱳᱞ ᱱᱟᱢᱵᱟᱨ ᱥᱟᱶᱛᱮ ᱢᱤᱞᱟᱹᱣ ᱫᱚ ᱵᱟᱝ ᱜᱟᱱᱚᱜ ᱠᱟᱱᱟ᱾ ᱟᱫᱚ ᱚᱸᱰᱮ ᱢᱤᱫᱴᱟᱝ ᱯᱩᱞᱤᱥᱤᱧ ᱠᱩᱞᱤ ᱠᱮᱫᱮᱭᱟ ᱡᱮ ᱵᱟᱝᱞᱟ ᱢᱤᱰᱤᱭᱟᱢ ᱫᱚ ᱚᱠᱟᱨᱮ ᱦᱮᱱᱟᱜᱼᱟ? ᱟᱫᱚ ᱞᱟᱹᱭᱫᱟ ᱚᱸᱰᱮ ᱠᱟᱹᱴᱤᱡ ᱠᱟᱹᱴᱤᱡ ᱛᱟᱲᱟᱢ ᱤᱫᱤ ᱢᱮ, ᱚᱱᱟ ᱢᱟᱨᱩᱛᱤᱢ ᱧᱮᱞ ᱮᱫᱟ, ᱚᱱᱟ ᱛᱟᱭᱚᱢ ᱫᱷᱟᱨᱮ ᱦᱮᱱᱟᱜᱼᱟ᱾ ᱟᱫᱚ ᱪᱟᱞᱟᱣ ᱱᱟᱹᱧ, ᱦᱚᱲ ᱠᱚ ᱪᱟᱞᱟᱜ ᱠᱟᱱᱟ ᱠᱚ, ᱯᱩᱞᱤᱥ ᱠᱚ ᱦᱮᱱᱟᱜ ᱠᱚᱣᱟ, ᱟᱫᱚ ᱚᱞ ᱯᱷᱚᱞ ᱪᱮᱫ ᱦᱚᱸ ᱵᱟᱹᱱᱩᱜ, ᱠᱤᱱᱛᱩ ᱟᱫᱚ ᱵᱷᱤᱛᱤᱨ ᱨᱮ ᱚᱞ ᱦᱮᱱᱟᱜᱼᱟ, ᱚᱱᱟ ᱵᱟᱝ ᱫᱤᱥᱟᱹᱜ ᱠᱟᱱᱟ ᱨᱟᱥᱛᱟ ᱠᱷᱚᱱᱟᱜ ᱫᱚ, ᱟᱫᱚᱧ ᱵᱩᱡᱽ ᱠᱮᱫᱟᱹᱧ ᱱᱚᱰᱮ ᱜᱮ᱾ ᱟᱫᱚ ᱚᱸᱰᱮ ᱵᱷᱟᱜᱮᱧ ᱧᱮᱞ ᱠᱮᱫᱟ ᱡᱮ ᱦᱮᱸ, ᱛᱟᱦᱚᱞᱮ ᱱᱚᱣᱟᱴᱟᱜ ᱜᱮ ᱠᱟᱱᱟ᱾ ᱨᱳᱞ ᱱᱟᱢᱵᱟᱨ ᱟᱜᱮᱧ ᱢᱤᱞᱟᱹᱣ ᱠᱮᱫᱟ᱾ ᱨᱳᱞ ᱱᱟᱢᱵᱟᱨ ᱢᱤᱞᱟᱹᱣ ᱠᱟᱛᱮ ᱚᱸᱰᱮ ᱤᱧ ᱚᱵᱟᱠ ᱪᱟᱵᱟ ᱠᱟᱱᱟ, ᱪᱮᱫ ᱤᱧ ᱪᱤᱠᱟᱹᱭᱟ? ᱵᱮᱜᱽ ᱫᱚᱦᱚ ᱡᱟᱭᱜᱟ ᱵᱟᱹᱱᱩᱜ, ᱵᱟᱠᱚ ᱫᱚᱦᱚ ᱠᱟᱫᱟ᱾ ᱵᱮᱜᱽ ᱦᱚᱸ ᱟᱢ ᱱᱤᱡᱮ ᱫᱟᱭᱤᱛᱛᱚ, ᱩᱱᱠᱩ ᱵᱟᱠᱚ ᱧᱮᱞᱟ᱾ ᱟᱢ ᱡᱟᱦᱟᱱᱟᱜ ᱟᱫᱚᱜ ᱛᱟᱢᱟ, ᱩᱱᱠᱩ ᱵᱟᱠᱚ ᱧᱮᱞᱟ᱾ ᱡᱮᱢᱚᱱ ᱩᱱᱠᱩ ᱢᱟᱱᱮ ᱵᱮᱜᱽ ᱫᱚᱦᱚ ᱞᱟᱹᱜᱤᱫ ᱢᱤᱫᱴᱮᱱ ᱚᱲᱟᱜ ᱵᱟᱠᱚ ᱫᱚᱦᱚ ᱠᱟᱫᱟ᱾ ᱚᱱᱟ ᱜᱟᱡᱟᱲ ᱠᱚᱨᱮ ᱦᱟᱱᱛᱮ ᱱᱟᱛᱮ ᱤᱧ ᱫᱚ ᱢᱤᱫᱴᱟᱝ ᱡᱟᱹᱱᱩᱢ ᱫᱟᱨᱮ ᱛᱟᱦᱮᱸ ᱠᱟᱱᱟ, ᱚᱱᱟ ᱞᱟᱛᱟᱨ ᱨᱤᱧ ᱵᱟᱭ ᱦᱚᱴᱚ ᱠᱮᱫᱟ᱾ ᱡᱟᱹᱱᱩᱢ ᱫᱟᱨᱮ ᱵᱚᱞᱛᱮ ᱪᱳᱴᱳ ᱡᱷᱟᱹᱯᱲᱤ ᱧᱚᱜ, ᱚᱱᱟ ᱞᱟᱛᱟᱨ ᱨᱤᱧ ᱵᱟᱭ ᱦᱚᱴᱚ ᱠᱮᱫᱟ᱾ ᱟᱨ ᱱᱚᱣᱟ ᱯᱚᱨᱮ ᱯᱚᱨᱮᱛᱮ ᱤᱧᱟᱹᱜ ᱵᱮᱜᱽ ᱦᱚᱸᱠᱚ ᱫᱟᱯᱟᱞ ᱦᱚᱪᱚ ᱠᱮᱫᱟ, ᱡᱟᱹᱱᱩᱢ ᱫᱟᱨᱮ ᱜᱚᱴᱟ ᱠᱚ ᱜᱷᱮᱨᱟᱣ ᱠᱮᱫᱟ, ᱢᱟᱱᱮ ᱵᱮᱜᱽ ᱫᱚᱦᱚ ᱫᱚᱦᱚ ᱛᱮ ᱜᱚᱴᱟ ᱛᱮᱯᱮᱫ ᱠᱮᱫᱟ ᱠᱚ᱾ ᱟᱨ ᱚᱸᱰᱮ ᱥᱩᱫᱷᱩ ᱮᱞᱟᱣ ᱛᱟᱦᱮᱸ ᱠᱟᱱᱟ, ᱡᱚᱛᱚ ᱯᱮ ᱵᱟᱲᱟᱭᱟ ᱦᱚᱭᱛᱳ, ᱥᱩᱫᱷᱩ ᱮᱰᱢᱤᱴ ᱠᱟᱨᱰ ᱟᱨ ᱦᱩᱭᱩᱜ ᱠᱟᱱᱟ ᱟᱫᱷᱟᱨ ᱠᱟᱨᱰ, ᱪᱮᱫ ᱦᱚᱸ ᱵᱟᱝ, ᱯᱮᱱ ᱦᱚᱸ ᱵᱷᱤᱛᱤᱨ ᱨᱮᱠᱚ ᱮᱢᱚᱜ ᱟᱠᱚ᱾ ᱟᱫᱚ ᱚᱱᱟ ᱵᱟᱨᱭᱟᱧ ᱩᱫᱩᱜ ᱠᱮᱫᱟ᱾ ᱵᱚᱞᱚ ᱞᱟᱦᱟ ᱯᱨᱚᱛᱷᱚᱢ ᱪᱮᱠ ᱠᱮᱫᱟ ᱠᱚ ᱡᱚᱛᱚ, ᱚᱱᱠᱟ ᱡᱚᱛᱚ ᱠᱚ ᱚᱛᱟ ᱚᱛᱟ ᱧᱮᱞ ᱠᱮᱫᱟ ᱠᱚ ᱪᱮᱫ ᱦᱮᱱᱟᱜᱼᱟ ᱥᱮ ᱪᱮᱫ᱾ ᱟᱫᱚ ᱧᱮᱞ ᱫᱟᱠᱚ ᱵᱟᱹᱱᱩᱜᱼᱟ ᱪᱮᱫ ᱦᱚᱸ᱾ ᱮᱰᱢᱤᱴ ᱠᱟᱨᱰ ᱠᱚ ᱠᱷᱚᱭ ᱠᱮᱫᱟ ᱠᱚ, ᱚᱱᱟ QR code ᱠᱚ ᱥᱠᱮᱱ ᱠᱮᱫᱟ ᱠᱚ, ᱟᱨ ᱡᱚᱛᱚ ᱟᱢᱟᱜ ᱰᱤᱴᱮᱞᱥ ᱩᱰᱩᱠ ᱮᱱᱟ, ᱪᱮᱫ ᱞᱮᱠᱟᱢ ᱯᱷᱤᱞᱟᱯ ᱞᱮᱫᱟᱢ ᱡᱚᱛᱚ ᱛᱩᱫ ᱮᱱᱟ᱾ ᱟᱫᱚ ᱯᱷᱳᱴᱳ ᱠᱮᱫ ᱢᱮᱭᱟᱭ, ᱯᱷᱳᱴᱳ ᱠᱟᱛᱮ ᱟᱫᱚ ᱡᱮᱢᱱᱤ ᱥᱟᱵᱢᱤᱴ ᱠᱮᱫᱟ, ᱟᱫᱚ ᱚᱱᱟ ᱱᱚᱝᱠᱟᱱᱟᱜ ᱢᱤᱫᱴᱟᱝ ᱥᱴᱤᱠᱟᱨ, ᱱᱚᱝᱠᱟᱱᱟᱜ ᱢᱤᱫᱴᱟᱝ ᱥᱴᱤᱠᱟᱨ ᱠᱚ ᱪᱷᱤᱴᱟᱹᱣ ᱠᱮᱫᱟ ᱱᱚᱣᱟ ᱮᱰᱢᱤᱴ ᱠᱟᱨᱰ ᱨᱮ, ᱟᱫᱚ ᱠᱚ ᱵᱟᱭ ᱠᱮᱫ ᱢᱮᱭᱟ᱾ ᱟᱫᱚ ᱵᱚᱞᱚᱭᱮᱱ ᱠᱷᱟᱱ ᱟᱫᱚ ᱚᱲᱟᱜ, ᱢᱟᱱᱮ ᱟᱫᱚ ᱨᱩᱣᱟᱹᱲ ᱵᱟᱠᱚ ᱦᱮᱡ ᱦᱚᱪᱚᱣᱟᱢᱟ᱾ ᱟᱨ ᱮᱠᱡᱟᱢ ᱦᱩᱭᱩᱜᱼᱟ ᱥᱮᱭ 12ᱴᱟ ᱠᱷᱚᱱᱟᱜ 1ᱴᱟ ᱫᱷᱟᱹᱵᱤᱡ, ᱟᱨ ᱱᱚᱰᱮ ᱪᱮᱠᱤᱝ ᱯᱷᱮᱠᱤᱝ ᱡᱚᱛᱚ ᱥᱩᱨᱩ ᱠᱟᱱᱟ 8ᱴᱟ ᱠᱷᱚᱱᱟᱜ᱾ ᱟᱫᱚ ᱡᱩᱫᱤ 8ᱴᱟ ᱨᱮᱢ ᱵᱚᱞᱚ ᱠᱟᱱᱟ, ᱟᱫᱚ ᱨᱩᱣᱟᱹᱲ ᱫᱚ ᱦᱮᱡ ᱫᱚ ᱵᱟᱢ ᱧᱟᱢ ᱮᱫᱟ᱾ ᱟᱫᱚ ᱥᱟᱨᱟᱫᱤᱱ ᱟᱫᱚ ᱚᱸᱰᱮ ᱵᱷᱤᱛᱤᱨ ᱨᱮ ᱛᱤᱸᱜᱩ ᱠᱟᱛᱮ ᱵᱮᱜᱽ ᱤᱧ ᱠᱚᱭᱚᱜ ᱟᱹᱛᱤᱧ ᱠᱟᱱᱟ, ᱪᱮᱫ ᱪᱤᱠᱟᱹᱜ ᱠᱟᱱᱟ ᱥᱮ ᱪᱮᱫ ᱭᱟ ᱪᱤᱠᱟᱹ ᱜᱟᱱᱚᱜᱼᱟ, ᱚᱠᱚᱭ ᱠᱩᱢᱵᱽᱲᱩᱭᱟ ᱠᱚ ᱥᱮ ᱪᱮᱫ, ᱥᱟᱨᱟᱫᱤᱱ ᱵᱮᱜᱽ ᱤᱧ ᱠᱚᱭᱚᱜ ᱠᱟᱫᱟ᱾ ᱛᱟᱨᱯᱚᱨ ᱚᱸᱰᱮ ᱥᱠᱩᱞ ᱴᱟᱜ ᱫᱚ ᱵᱤᱥᱟᱞ ᱮᱠᱫᱚᱢ ᱡᱷᱟᱠᱟᱥ ᱧᱚᱜ ᱥᱠᱩᱞ ᱠᱟᱱᱟ᱾ ᱚᱸᱰᱮ ᱥᱩᱨ ᱨᱮ ᱦᱳᱥᱴᱮᱞ, ᱥᱠᱩᱞ ᱠᱷᱚᱱ ᱦᱳᱥᱴᱮᱞ ᱟᱹᱰᱤ ᱢᱟᱨᱟᱝ ᱦᱳᱥᱴᱮᱞ ᱠᱟᱱᱟ, ᱮᱠᱫᱚᱢ ᱵᱟᱨ ᱛᱟᱞᱟ ᱯᱮ ᱛᱟᱞᱟ ᱥᱮ ᱛᱤᱱᱟᱹᱜ ᱴᱟ, ᱟᱹᱰᱤ ᱩᱛᱟᱹᱨ ᱜᱤᱫᱽᱨᱟᱹ ᱦᱮᱱᱟᱜ ᱠᱚᱣᱟ᱾ ᱵᱤᱥᱟᱞ ᱢᱤᱫᱴᱟᱝ ᱵᱟᱨᱭᱟ ᱥᱮ ᱛᱤᱱᱟᱹᱜ ᱱᱮᱯᱟᱞᱤ, ᱠᱳᱴᱟ, ᱫᱚᱢᱮ ᱠᱤᱱ ᱠᱳᱴᱟ ᱜᱮᱭᱟ, ᱚᱱᱠᱟᱱ ᱜᱤᱫᱽᱨᱟᱹ ᱦᱮᱱᱟᱜ ᱠᱤᱱᱟ᱾ ᱩᱱᱠᱩ ᱧᱮᱞ ᱦᱩᱭᱱᱟ, ᱟᱹᱰᱤ ᱜᱷᱟᱹᱲᱤᱡ ᱛᱮ ᱠᱚᱭᱚᱜ ᱦᱩᱭᱱᱟ, ᱫᱚᱢᱮ ᱜᱚᱞᱯᱚ ᱦᱩᱭᱱᱟ, ᱟᱹᱰᱤ ᱨᱚᱠᱚᱢ ᱦᱚᱲ ᱠᱚ ᱡᱚᱴᱟᱣ ᱱᱟᱠᱚ, ᱦᱟᱲᱟᱢ ᱠᱚ, ᱜᱤᱫᱽᱨᱟᱹ ᱠᱚ, ᱢᱟᱱᱮ ᱤᱧ ᱠᱷᱚᱱ ᱚᱞᱯᱚ ᱵᱚᱭᱚᱥ ᱠᱚ, ᱤᱧ ᱠᱷᱚᱱ ᱢᱟᱨᱟᱝ ᱠᱚ, ᱚᱞ ᱮᱠᱫᱚᱢ ᱟᱹᱰᱤ ᱥᱤᱥᱴᱮᱢ ᱨᱮ ᱥᱩᱵᱤᱫᱷᱟ ᱛᱟᱦᱮᱸ ᱠᱟᱱᱟ᱾ ᱢᱤᱫᱴᱟᱝ ᱜᱷᱩᱲᱤ ᱠᱚ ᱴᱟᱸᱜᱟᱣ ᱠᱟᱫᱟ, ᱯᱷᱳᱱ ᱫᱚ ᱤᱫᱤ ᱵᱟᱢ ᱧᱟᱢᱟ ᱪᱮᱫ ᱦᱚᱸ, ᱦᱟᱛ ᱨᱮ ᱜᱷᱩᱲᱤ ᱦᱚᱸ ᱵᱟᱠᱚ ᱤᱫᱤ ᱦᱚᱪᱚᱣᱟᱜ ᱠᱟᱱᱟ, ᱵᱮᱞᱴ ᱦᱚᱸ ᱵᱟᱝ᱾ ᱢᱤᱫᱴᱟᱝ ᱜᱷᱩᱲᱤ ᱚᱸᱰᱮ ᱠᱚ ᱠᱷᱩᱱᱴᱤ ᱨᱮᱠᱚ ᱛᱚᱞ ᱠᱟᱫᱟ ᱠᱚ, ᱚᱸᱰᱮ ᱴᱟᱭᱤᱢ ᱮᱢ ᱧᱮᱞ ᱫᱟᱲᱮᱭᱟᱜᱼᱟ᱾ ᱟᱨ ᱥᱟᱨᱟᱫᱤᱱ ᱢᱟᱹᱭᱤᱠ ᱛᱮᱠᱚ ᱮᱱᱟᱣᱩᱱᱥ ᱫᱟᱠᱚ ᱡᱮ ᱛᱟᱲᱟᱛᱟᱲᱤ ᱡᱚᱛᱚ ᱡᱟᱦᱟᱸᱭ ᱯᱷᱟᱸᱠ ᱨᱮ ᱦᱮᱱᱟᱜ ᱯᱮ ᱡᱚᱛᱚ ᱵᱚᱞᱚᱱ ᱯᱮ, ᱟᱫᱚ 11, 10ᱴᱟ, 10:30ᱴᱟ ᱯᱚᱨᱮ ᱟᱫᱚ ᱚᱠᱚᱭ ᱵᱟᱞᱮ ᱵᱚᱞᱚ ᱦᱚᱪᱚ ᱟᱯᱮᱭᱟ᱾ ᱟᱨ ᱮᱠᱡᱟᱢ ᱦᱚᱸ ᱵᱷᱟᱜᱮ ᱴᱷᱤᱠ ᱜᱮ ᱮᱢ ᱦᱩᱭᱱᱟ᱾ ᱮᱢ ᱠᱟᱛᱮ ᱟᱫᱚ ᱪᱮᱫ ᱤᱧ ᱢᱮᱱᱟ, ᱚᱲᱟᱜ ᱦᱮᱡ ᱠᱟᱛᱮ ᱢᱤᱞᱟᱹᱣ ᱠᱮᱫᱟ, ᱛᱚᱠᱷᱚᱱ ᱫᱚ ᱟᱫᱚ ᱵᱮᱡᱟᱨ ᱪᱟᱵᱟᱭᱮᱱᱟ, ᱟᱫᱚ ᱵᱟᱹᱧ ᱢᱤᱞᱟᱹᱣ ᱞᱮᱱᱟ᱾ ᱯᱨᱚᱛᱷᱚᱢ ᱫᱚ ᱵᱟᱞᱮ ᱵᱩᱡᱽ ᱫᱟᱲᱮᱭᱟᱜ ᱠᱟᱱ ᱛᱟᱦᱮᱸᱫ ᱡᱮ ᱛᱤᱱᱟᱹᱜ ᱦᱚᱲ ᱠᱚ ᱦᱮᱡ ᱟᱠᱟᱱᱟ ᱱᱚᱰᱮ ᱫᱚ᱾ ᱛᱟᱨᱯᱚᱨᱮ ᱡᱚᱠᱷᱚᱱ ᱩᱰᱩᱠᱚᱜ ᱠᱟᱱᱟᱞᱮ, ᱢᱟᱱᱮ ᱵᱚᱞᱚᱱ ᱥᱚᱢᱚᱭ ᱫᱚ ᱵᱟᱞᱮ ᱵᱩᱡᱽ ᱫᱟᱲᱮᱭᱟᱜ ᱠᱟᱱᱟ, ᱢᱤᱫ ᱠᱚᱢ ᱠᱚᱢ ᱠᱚ ᱵᱚᱞᱚᱱ ᱠᱟᱱᱟ, ᱛᱚ ᱵᱟᱠᱚ ᱵᱩᱡᱽ ᱫᱟᱲᱮᱭᱟᱫᱟ ᱚᱠᱚᱭ ᱦᱚᱸ ᱡᱮ ᱛᱤᱱᱟᱹᱜ ᱜᱤᱫᱽᱨᱟᱹ ᱠᱚ ᱪᱟᱞᱟᱣ ᱠᱟᱱᱟ ᱮᱠᱡᱟᱢ ᱥᱮᱱᱴᱟᱨ ᱨᱮ᱾ ᱡᱚᱠᱷᱚᱱ ᱛᱩᱫᱩᱜ ᱠᱟᱱᱟᱞᱮ, ᱛᱚᱠᱷᱚᱱ ᱦᱩᱭᱩᱜ ᱠᱟᱱᱟ ᱱᱚᱜᱼᱚ ᱱᱚᱝᱠᱟᱱ ᱥᱤᱪᱩᱭᱮᱥᱚᱱ, ᱱᱩᱱᱟᱹᱜ ᱦᱚᱲ, ᱯᱨᱟᱭ ᱟᱯᱮ ᱟᱱᱫᱟᱡᱽ ᱛᱮ ᱞᱟᱹᱭ ᱯᱮ ᱛᱤᱱᱟᱹᱜ ᱠᱚ ᱦᱩᱭᱩᱜᱼᱟ᱾ ᱚᱸᱰᱮ ᱠᱷᱚᱱ ᱩᱰᱩᱠ ᱮᱱᱟ, ᱩᱱᱤ ᱢᱤᱫᱴᱟᱝ ᱜᱟᱛᱮ ᱠᱚᱲᱟᱧ ᱧᱟᱢ ᱠᱮᱫᱮᱭᱟ, ᱜᱟᱛᱮ ᱠᱚᱲᱟ ᱵᱚᱞᱛᱮ ᱨᱚᱲ ᱛᱮ ᱜᱟᱛᱮ ᱦᱩᱭᱱᱟ, ᱜᱚᱞᱯᱚ ᱦᱩᱭᱱᱟ᱾ ᱚᱸᱰᱮ ᱠᱷᱚᱱ ᱛᱟᱲᱟᱢ ᱤᱫᱤ ᱠᱮᱫᱟ, ᱛᱟᱲᱟᱢ ᱛᱟᱲᱟᱢ ᱛᱮ ᱨᱟᱥᱛᱟ ᱛᱮᱧ ᱧᱮᱞ ᱮᱫᱟ ᱢᱤᱫᱴᱟᱝ ᱵᱟᱥ ᱦᱮᱡ ᱮᱱᱟ, ᱵᱟᱥ ᱦᱮᱡ ᱮᱱᱟ ᱵᱚᱞᱛᱮ ᱚᱸᱰᱮ ᱠᱷᱚᱱ ᱜᱮ ᱚᱸᱰᱮ ᱛᱤᱸᱜᱩ ᱛᱟᱦᱮᱸ ᱠᱟᱱᱟ, ᱵᱟᱸᱠᱩᱲᱟ ᱠᱷᱚᱱ ᱛᱩᱫᱩᱜᱼᱟ ᱟᱨᱠᱤ᱾ ᱟᱫᱚ ᱚᱸᱰᱮᱧ ᱫᱮᱡ ᱮᱱ ᱠᱷᱟᱱ ᱰᱟᱭᱨᱮᱠᱴ ᱦᱤᱡᱩᱜᱼᱟ, ᱪᱟᱞᱟᱜᱼᱟ ᱨᱟᱭᱯᱩᱨ᱾ ᱨᱟᱭᱯᱩᱨ ᱫᱚ ᱤᱧ ᱵᱟᱸᱠᱩᱲᱟ ᱨᱮᱫᱚ ᱯᱟᱞᱴᱟᱣ ᱵᱟᱝ ᱦᱩᱭ ᱞᱮᱱ ᱛᱤᱧᱟᱹ, ᱚᱱᱮ ᱫᱷᱚᱞᱰᱟᱸᱜᱟ ᱢᱳᱲ ᱠᱚᱨᱮ ᱫᱚ ᱰᱟᱭᱨᱮᱠᱴ ᱛᱟᱞᱰᱟᱸᱜᱟ᱾ ᱟᱨ ᱩᱱᱠᱤᱱᱟᱜ ᱠᱷᱟᱹᱯᱟᱹᱨᱤ ᱪᱮᱫ ᱮᱢ ᱢᱮᱱᱟ, ᱩᱱᱠᱤᱱ ᱵᱟᱥ ᱰᱨᱟᱭᱵᱷᱟᱨ ᱟᱨ ᱩᱱᱤ ᱵᱟᱥ ᱫᱩᱣᱟᱹᱨ ᱨᱮ ᱡᱟᱦᱟᱸᱭ ᱛᱟᱦᱮᱱᱟᱭ, ᱱᱩᱭ ᱞᱟᱹᱭᱫᱟ ᱛᱤᱸᱜᱩ ᱢᱮ, ᱱᱩᱭ ᱞᱟᱹᱭᱫᱟ ᱵᱟᱹᱧ ᱛᱤᱸᱜᱩᱭᱟ, ᱱᱩᱭ ᱞᱟᱹᱭᱫᱟ ᱛᱤᱸᱜᱩ ᱢᱮ, ᱫᱚᱢᱮ ᱮᱜᱮᱨ ᱠᱟᱱᱟᱭ᱾ ᱟᱨ ᱫᱚᱢᱮ ᱞᱟᱸᱫᱟ ᱠᱚ ᱮᱢ ᱮᱫᱟ, ᱟᱨ ᱞᱟᱸᱫᱟᱭ ᱫᱟᱠᱚ ᱟᱨᱠᱤ᱾ ভালো কথাই বলছি, রায়পুর প্যাসেঞ্জার আমরা নিজেরা পাবো, আমরা আস্তে আস্তে দেখে নেবো। যান, পেছনে গাড়ি আছে। ᱟᱨ ᱱᱚᱣᱟ ᱵᱟᱥ ᱨᱮ ᱢᱤᱫᱴᱟᱝ ᱮᱢᱱᱤ ᱦᱚᱲ ᱵᱟᱹᱱᱩᱜ ᱠᱚᱣᱟ, ᱡᱷᱚᱛᱚ ᱥᱴᱩᱰᱮᱱᱴ, ᱡᱷᱚᱛᱚ ᱡᱟ ᱯᱮᱨᱮᱡ ᱠᱟᱱᱟ ᱠᱚ, ᱧᱮᱞ ᱫᱟᱲᱮᱭᱟᱠᱚ ᱠᱟᱱᱟ ᱯᱮ, ᱡᱷᱚᱛᱚ ᱜᱮ ᱦᱩᱭᱩᱜ ᱠᱟᱱᱟ ᱥᱴᱩᱰᱮᱱᱴ᱾ ᱛᱚ ᱟᱞᱮ ᱫᱚ ᱱᱚᱜᱼᱚ ᱱᱚᱝᱠᱟ ᱵᱤᱨ ᱠᱚ ᱦᱮᱱᱟᱜ ᱛᱟᱞᱮᱭᱟ, ᱵᱤᱨ ᱨᱟᱥᱛᱟ ᱱᱚᱜᱼᱚ ᱱᱚᱝᱠᱟ᱾ ᱱᱟᱢᱟᱞ ᱨᱮᱱ ᱦᱚᱲ ᱫᱚ ᱵᱚᱛᱚᱨᱚᱜ ᱜᱮᱭᱟ ᱠᱚ ᱡᱮ ᱱᱚᱝᱠᱟ ᱵᱤᱨ ᱢᱟᱱᱮ ᱜᱮ ᱩᱱᱠᱩ ᱦᱟᱹᱛᱤ, ᱦᱟᱹᱛᱤ ᱪᱚᱞᱚ ᱵᱚᱛᱚᱨᱚᱜ ᱟᱠᱚ᱾ ᱚᱵᱚᱥᱥᱳᱭ ᱟᱞᱮ ᱥᱮᱫ ᱫᱚ ᱱᱚᱝᱠᱟ ᱱᱚᱣᱟ ᱛᱟᱦᱮᱱᱟ, ᱟᱢ ᱵᱟᱛ ᱱᱚᱣᱟ ᱟᱱᱟᱜᱚᱱᱟ ᱟᱞᱮ ᱦᱮᱱᱟᱜ ᱜᱮᱭᱟ᱾ ᱟᱫᱚ ᱤᱧ ᱫᱚ ᱛᱟᱞᱰᱟᱝᱨᱟ ᱨᱤᱧ ᱟᱬᱜᱚᱭᱮᱱᱟ᱾ ᱱᱤᱛᱚᱜ ᱫᱚ ᱟᱫᱚ ᱛᱟᱞᱰᱟᱝᱨᱟ ᱵᱟᱡᱟᱨ ᱱᱚᱝᱠᱟ ᱧᱮᱞᱚᱜ ᱠᱟᱱᱟ᱾ ᱱᱚᱝᱠᱟ ᱤᱧ ᱦᱚᱲ ᱠᱚᱲᱟ ᱞᱮᱠᱟ ᱧᱮᱞᱚᱜ ᱠᱟᱱ ᱛᱤᱧᱟᱹ᱾ ᱚᱵᱚᱥᱥᱳᱭ ᱦᱚᱲ ᱦᱚᱸ ᱱᱚᱝᱠᱟ ᱜᱮ ᱫᱚᱨᱠᱟᱨᱟ, ᱫᱤᱠᱩ ᱜᱮ ᱪᱮᱫᱟᱜ ᱠᱚ ᱵᱮᱵᱥᱟᱭᱟ? ᱱᱚᱣᱟ ᱫᱚᱠᱟᱱ ᱱᱚᱜᱼᱚᱭ ᱱᱚᱣᱟ ᱛᱚᱨᱟ ᱯᱷᱟᱨᱱᱤᱪᱟᱨ ᱥᱮ ᱠᱟᱴ ᱨᱮᱱᱟᱜ ᱪᱮᱫ ᱠᱚ ᱴᱮᱵᱤᱞ ᱠᱚ ᱡᱩᱛ ᱵᱟᱲᱟᱭᱮᱫᱟ ᱵᱚᱸᱜᱟ᱾ ᱱᱚᱣᱟ ᱢᱟ ᱠᱷᱟᱹᱞᱤ ᱫᱟᱠᱟ ᱡᱚᱢ ᱦᱩᱭᱩᱜᱼᱟ, ᱨᱮᱸᱜᱮᱡ ᱠᱟᱫᱤᱧᱟ᱾ ᱥᱮᱛᱟᱜ ᱨᱮ ᱦᱚᱸ ᱵᱟᱹᱧ ᱡᱚᱢ ᱠᱟᱫᱟ, ᱦᱟᱸᱰᱮ ᱡᱟᱦᱟᱸ ᱞᱩᱪᱤ ᱥᱮ ᱯᱚᱨᱚᱴᱟᱧ ᱡᱚᱢ ᱠᱟᱫᱟ ᱥᱮ ᱵᱟᱴᱳᱨᱟ ᱥᱮ ᱠᱚᱪᱩᱨᱤ, ᱚᱱᱟᱧ ᱡᱚᱢ ᱠᱟᱫᱟ᱾ ᱚᱱᱟ ᱯᱚᱨᱮ ᱟᱫᱚ ᱪᱮᱫ ᱦᱚᱸ ᱵᱟᱹᱧ ᱡᱚᱢ ᱠᱟᱫᱟ᱾ ᱟᱫᱚ ᱱᱤᱛᱚᱜ ᱛᱟᱞᱰᱟᱝᱨᱟ ᱨᱮ ᱪᱟᱞᱟᱣ ᱠᱟᱛᱮ ᱦᱳᱴᱮᱞ ᱨᱤᱧ ᱵᱚᱞᱚᱭᱮᱱᱟ, ᱦᱳᱴᱮᱞ ᱨᱮ ᱫᱟᱠᱟ ᱠᱚᱧ ᱡᱚᱢ ᱠᱮᱫ ᱛᱮ ᱟᱫᱚ ᱤᱧ ᱟᱨᱚ ᱵᱟᱥ ᱥᱴᱮᱱᱰ ᱤᱧ ᱦᱮᱡ ᱮᱱᱟ, ᱵᱟᱥ ᱦᱚᱸᱧ ᱧᱟᱢ ᱜᱚᱫ ᱠᱮᱫᱟ᱾ ᱵᱚᱠᱚᱧ ᱪᱮᱫ ᱢᱮᱱᱟ, ᱡᱷᱚᱛᱚ ᱟᱡᱤᱵ ᱟᱡᱤᱵ ᱠᱟᱨᱱᱟᱢᱟ ᱤᱧᱟᱹᱜ ᱢᱮᱫ ᱥᱟᱢᱟᱝ ᱨᱮᱜᱮ ᱦᱩᱭᱩᱜ ᱠᱟᱱᱟ᱾ ᱱᱚᱜᱼᱚᱭ ᱧᱮᱞ ᱢᱮ, ᱵᱟᱥ ᱰᱨᱟᱭᱵᱷᱟᱨ ᱥᱴᱤᱭᱟᱨᱤᱝ ᱟᱲᱟᱜ ᱠᱟᱛᱮ ᱵᱟᱥ ᱞᱟᱜᱟᱭ ᱫᱟᱭ᱾ ᱧᱮᱞ ᱢᱮ, ᱩᱱᱟᱹᱜ ᱦᱚᱲ ᱦᱮᱱᱟᱜ ᱠᱚᱣᱟ, ᱵᱚᱛᱚᱨᱚᱜ ᱠᱟᱱᱟ ᱥᱮ ᱪᱮᱫ ᱭᱟ? ᱚᱱᱠᱟ ᱥᱮᱨᱚᱠᱚᱢ ᱠᱚᱢ ᱦᱚᱲ ᱜᱮ ᱛᱟᱦᱮᱸ ᱠᱟᱱᱟ ᱠᱚ, ᱡᱟᱦᱟᱸᱭ ᱮᱢᱱᱤ ᱠᱚ ᱪᱟᱞᱟᱣ ᱠᱟᱱᱟ, ᱦᱟᱱᱛᱮ ᱱᱟᱛᱮ ᱪᱟᱞᱟᱜ ᱠᱟᱱᱟ ᱠᱚ᱾ ᱟᱨ ᱵᱮᱥᱤ ᱥᱚᱝᱠᱷᱚᱠ ᱜᱮ ᱥᱴᱩᱰᱮᱱᱴ ᱠᱚ ᱠᱟᱱᱟ, ᱡᱚᱛᱚ ᱵᱟᱯᱞᱟ ᱠᱟᱱᱟ ᱠᱚ ᱠᱩᱲᱤ ᱜᱤᱫᱽᱨᱟᱹ ᱠᱚ, ᱡᱚᱛᱚ ᱩᱱᱠᱩ ᱦᱚᱸᱠᱚ ᱮᱠᱡᱟᱢ ᱮᱢ ᱠᱚ ᱪᱟᱞᱟᱜ ᱠᱟᱱᱟ᱾ ᱡᱟᱦᱟᱸᱭ ᱠᱚᱲᱟ ᱜᱤᱫᱽᱨᱟᱹ ᱠᱚ ᱵᱟᱯᱞᱟ ᱠᱟᱱᱟ ᱠᱚ, ᱵᱚᱭᱮᱥ ᱠᱟᱱᱟ ᱠᱚ, ᱩᱱᱠᱩ ᱦᱚᱸ ᱮᱠᱡᱟᱢ ᱮᱢ ᱠᱚ ᱪᱟᱞᱟᱣ ᱠᱟᱱᱟ ᱠᱚ᱾ ᱟᱹᱰᱤ ᱟᱭᱢᱟ ᱨᱚᱠᱚᱢ ᱦᱮᱱᱟᱜ ᱠᱚᱣᱟ᱾ ᱡᱩᱫᱤ ᱟᱢ ᱠᱳᱱᱳ ᱮᱢᱱᱤ ᱠᱳᱱᱳ ᱯᱮᱲᱟ ᱴᱷᱮᱱ ᱥᱮ ᱟᱢ ᱡᱟᱦᱟᱸ ᱨᱮ ᱱᱟᱹᱭᱦᱟᱹᱨᱮᱢ ᱠᱚᱢ ᱥᱮ ᱡᱟᱦᱟᱸ ᱨᱮ ᱡᱟᱦᱟᱸ ᱛᱮᱜᱮᱢ ᱪᱟᱞᱟᱜᱼᱟ, ᱮᱠᱡᱟᱢ ᱫᱤᱱ ᱠᱚᱨᱮ ᱫᱚ ᱟᱞᱚᱢ ᱪᱟᱞᱟᱣ ᱵᱟᱲᱟᱜᱼᱟ᱾ ᱡᱟ ᱟᱢ ᱵᱮᱡᱟᱨ ᱪᱟᱵᱟᱜ ᱟᱢ, ᱪᱤᱯᱟᱹ ᱜᱚᱡ ᱢᱮᱭᱟ ᱠᱚ᱾ ᱮᱠᱮ ᱥᱴᱩᱰᱮᱱᱴ ᱜᱮ ᱵᱟᱠᱚ ᱥᱟᱦᱟᱜᱼᱟ ᱵᱟᱥ ᱠᱚᱨᱮ᱾ ᱟᱫᱚ ᱦᱚᱸᱜᱼᱚᱭ ᱵᱟᱥ ᱥᱴᱮᱱᱰ ᱨᱮ ᱟᱬᱜᱚᱭᱮᱱᱟ, ᱟᱬᱜᱚ ᱠᱟᱛᱮ ᱟᱫᱚ ᱥᱟᱭᱠᱮᱞ ᱛᱮᱧ ᱪᱟᱞᱟᱜ ᱠᱟᱱ ᱛᱟᱦᱮᱸᱫ᱾ ᱱᱚᱣᱟ ᱢᱤᱫᱴᱟᱝ ᱵᱟᱹᱲᱤᱡ ᱤᱧ ᱵᱩᱡᱽ ᱠᱮᱫᱟ, ᱩᱱᱟᱹᱜ ᱜᱚᱴᱟ ᱵᱟᱸᱠᱩᱲᱟ ᱟᱹᱪᱩᱨ ᱠᱟᱛᱮ ᱦᱤᱡᱩᱜ ᱠᱟᱱᱟ᱾ ᱱᱚᱰᱮᱧ ᱧᱮᱞ ᱮᱫᱟ ᱢᱤᱫᱴᱟᱝ ᱟᱵᱚ ᱥᱟᱱᱛᱟᱲ ᱠᱚᱲᱟ ᱜᱮ, ᱥᱟᱱᱛᱟᱲ ᱢᱤᱫᱴᱟᱝ ᱵᱚᱭᱚᱥᱠᱚ ᱦᱚᱲ ᱜᱮ ᱨᱟᱥᱛᱟ ᱫᱷᱟᱨᱮ ᱨᱮ ᱵᱩᱞ ᱠᱟᱛᱮ, ᱢᱟᱱᱮ, ᱩᱞᱴᱟᱹᱜ ᱠᱟᱱᱟᱭ, ᱟᱵᱟᱨ ᱵᱮᱨᱮᱫᱚᱜ ᱠᱟᱱᱟᱭ, ᱩᱞᱴᱟᱹᱜ ᱠᱟᱱᱟᱭ, ᱵᱮᱨᱮᱫᱚᱜ ᱠᱟᱱᱟᱭ᱾ ᱧᱮᱞ ᱫᱟᱲᱮᱭᱟᱜ ᱠᱟᱱᱟ ᱯᱮ ᱡᱮᱢᱚᱱ ᱱᱚᱜᱼᱚ ᱱᱚᱝᱠᱟᱜ ᱠᱟᱱᱟᱭ᱾ ᱱᱚᱣᱟ ᱧᱮᱞ ᱠᱟᱛᱮ ᱟᱹᱰᱤ ᱵᱟᱹᱲᱤᱡ ᱤᱧ ᱵᱩᱡᱽ ᱠᱮᱫᱟ ᱡᱮ ᱱᱚᱝᱠᱟ ᱟᱵᱚ ᱪᱮᱫ, ᱚᱠᱟᱨᱮ ᱢᱮᱱᱟᱜ ᱵᱚᱱᱟ ᱟᱨᱠᱤ ᱮᱠᱷᱚᱱᱳ? ᱱᱚᱣᱟ ᱨᱮᱱᱟᱜ ᱥᱚᱢᱟᱫᱷᱟᱱ ᱪᱮᱫ ᱪᱚ ᱦᱩᱭᱩᱜᱼᱟ? ᱟᱫᱚ ᱟᱵᱚ ᱮᱠᱷᱚᱱᱳ ᱟᱹᱣᱨᱤ ᱵᱚᱱ ᱯᱚᱨᱤᱵᱚᱨᱛᱚᱱᱚᱜᱼᱟ, ᱦᱟᱱᱮ ᱚᱱᱠᱟ ᱦᱟᱺᱰᱤ ᱯᱟᱹᱣᱨᱟᱹ ᱨᱮᱜᱮ ᱦᱮᱱᱟᱜ ᱵᱚᱱᱟ ᱮᱠᱷᱚᱱᱳ᱾ ᱦᱚᱲ ᱫᱤᱠᱩ ᱜᱟᱫᱟᱣ ᱜᱟᱫᱟᱣ ᱮᱠᱡᱟᱢ ᱮᱢ ᱠᱚ ᱪᱟᱞᱟᱜ ᱠᱟᱱᱟ, ᱯᱚᱨᱤᱠᱠᱷᱟ ᱠᱚ ᱮᱢ ᱠᱚ ᱪᱟᱞᱟᱜ ᱠᱟᱱᱟ, ᱤᱧ ᱦᱚᱸᱧ ᱪᱟᱞᱟᱣ ᱞᱮᱱᱟ᱾ ᱟᱨ ᱟᱵᱚᱨᱮᱱ ᱜᱮ ᱥᱟᱱᱛᱟᱲ ᱦᱚᱲ ᱧᱟᱢ ᱠᱮᱫᱮᱭᱟ ᱡᱮ ᱱᱚᱝᱠᱟ ᱯᱟᱹᱣᱨᱟᱹ ᱧᱩᱭᱮᱫᱟ, ᱱᱚᱝᱠᱟᱱ, ᱢᱟᱱᱮ, ᱡᱚᱛᱚ ᱦᱚᱲ ᱞᱟᱦᱟᱜ ᱠᱚ ᱪᱟᱹᱭ ᱠᱟᱱᱟ ᱟᱨ ᱟᱵᱚ ᱫᱚ ᱮᱠᱷᱚᱱ ᱚᱱᱠᱟ ᱨᱮ ᱦᱮᱱᱟᱜ ᱵᱚᱱ ᱜᱮᱭᱟ᱾ ᱪᱮᱫ ᱤᱧ ᱢᱮᱱᱟ ᱟᱫᱚ? ᱟᱫᱚ ᱟᱨ ᱦᱩᱸᱜᱼᱩᱭ ᱠᱚᱲᱟᱴᱟᱜ ᱯᱮ ᱧᱮᱞᱮ ᱠᱟᱱᱟ, ᱩᱱᱤ ᱮᱯᱟᱪᱤ ᱛᱮ ᱪᱟᱞᱟᱣ ᱮᱱᱟᱭ, ᱩᱱᱤ ᱦᱚᱸ ᱮᱠᱡᱟᱢ ᱮᱢ ᱫᱩᱠᱟᱱᱟ᱾ ᱩᱱᱤ ᱯᱷᱳᱱ ᱛᱮ ᱜᱚᱞᱯᱚᱭᱮᱫ ᱛᱟᱦᱮᱸᱫ, ᱟᱸᱡᱚᱢᱮ ᱠᱟᱱ ᱛᱟᱦᱮᱸᱫ ᱡᱮ ᱱᱚᱣᱟ ᱱᱚᱝᱠᱟ ᱵᱟᱹᱧ ᱫᱟᱲᱮ ᱠᱮᱫᱟ ᱥᱮ ᱫᱚᱢᱮ ᱠᱚ ᱦᱚᱲ ᱞᱮᱱᱟ, ᱚᱱᱟ ᱠᱚ ᱥᱚᱵ, ᱢᱟᱱᱮ, ᱯᱚᱨᱤᱠᱠᱷᱟ ᱮᱠᱡᱟᱢ ᱠᱚᱨᱮᱱᱟᱜ ᱜᱮ ᱨᱚᱲ ᱨᱚᱲ ᱛᱮ ᱪᱟᱞᱟᱜ ᱠᱟᱱ ᱛᱟᱦᱮᱸᱫ᱾ ᱚᱱᱟ ᱴᱩᱯᱤ ᱟᱨ ᱦᱩᱭᱩᱜ ᱠᱟᱱᱟ ᱡᱮᱠᱮᱴ ᱫᱚ ᱱᱚᱰᱮ ᱵᱟᱝ ᱠᱟᱱ ᱛᱟᱦᱮᱸ ᱠᱟᱱᱟ, ᱚᱱᱟ ᱫᱚ ᱥᱮᱭ ᱥᱮᱛᱟᱜ ᱨᱮ ᱵᱷᱳᱨ ᱛᱤᱧ ᱪᱟᱞᱟᱣ ᱞᱮᱱ, ᱥᱮ ᱦᱚᱨᱚᱜ ᱦᱚᱨᱚᱜ ᱨᱮᱜᱮ ᱛᱟᱦᱮᱸᱭᱮᱱᱟ᱾ ᱥᱮ ᱟᱫᱚ ᱛᱟᱨᱟᱥᱤᱧ ᱵᱮᱲᱟ ᱳᱭ 4ᱴᱟ, 4:30ᱴᱟ ᱫᱤᱠᱮ ᱦᱤᱡᱩᱜ ᱠᱟᱱᱟ, ᱩᱱ ᱦᱚᱸ ᱩᱢ ᱱᱟᱧ ᱵᱚᱡ ᱫᱟ᱾ ᱱᱚᱝᱠᱟᱱ ᱥᱤᱱ ᱛᱟᱦᱮᱸ ᱠᱟᱱᱟ ᱮᱠᱡᱟᱢ ᱵᱩᱴᱟᱹ ᱨᱮ᱾ ᱚᱵᱚᱥᱥᱳᱭ ᱮᱠᱡᱟᱢ ᱮᱢ ᱠᱚ ᱪᱟᱞᱟᱜ ᱯᱮ ᱟᱯᱮ ᱦᱚᱸ, ᱤᱧ ᱦᱚᱸᱧ ᱪᱟᱞᱟᱜ ᱠᱟᱱᱟ, ᱯᱟᱪᱮᱫ ᱵᱚᱱ ᱧᱟᱯᱟᱢ ᱜᱚᱫᱚᱜᱼᱟ ᱛᱤᱥ ᱪᱚ᱾ ᱱᱚᱝᱠᱟ ᱛᱟᱦᱮᱸ ᱠᱟᱱᱟ ᱤᱧᱟᱹᱜ WB constable exam ᱨᱮᱱᱟᱜ ᱥᱴᱳᱨᱤ ᱠᱚ᱾ ᱛᱟᱦᱚᱞᱮ ᱪᱮᱫ ᱞᱮᱠᱟ ᱵᱩᱡᱷᱟᱹᱣ ᱠᱮᱫᱟ ᱯᱮ? ᱚᱵᱚᱥᱥᱳᱭ ᱠᱚᱢᱮᱱᱴ ᱨᱮᱯᱮ ᱞᱟᱹᱭᱟ, ᱟᱨ ᱠᱟᱹᱴᱤᱡ ᱯᱮ ᱠᱩᱥᱤᱭᱟᱜ ᱠᱷᱟᱱ ᱞᱟᱭᱤᱠ ᱯᱮ᱾ ᱛᱮᱦᱮᱧ ᱫᱚ ᱱᱚᱝᱠᱟᱱᱟᱜ ᱜᱮ, ᱧᱟᱯᱟᱢ ᱟᱵᱚᱱ ᱮᱴᱟᱜ ᱠᱳᱱᱳ ᱵᱷᱤᱰᱤᱭᱳ ᱨᱮ᱾